ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱵᱩᱫᱷᱚᱱ ᱢᱩᱨᱢᱩ᱾ ᱦᱚᱸᱜᱼᱚᱭ ᱛᱮᱦᱮᱧ ᱫᱩᱢᱠᱟ ᱵᱟᱡᱟᱨ ᱥᱩᱨ ᱨᱮ ᱢᱮᱱᱟᱜ ᱠᱟᱨᱦᱟᱲ ᱵᱤᱨ, ᱚᱱᱟ ᱠᱟᱨᱦᱟᱲ ᱵᱤᱨ ᱟᱛᱳᱧ ᱦᱮᱡ ᱟᱠᱟᱱᱟ᱾ ᱟᱨ ᱦᱚᱸᱜᱼᱚᱭ ᱢᱟᱹᱡᱷᱤ ᱛᱷᱟᱱ ᱯᱮ ᱧᱮᱞ ᱫᱟᱲᱮᱭᱟᱜ ᱠᱟᱱᱟ ᱠᱟᱨᱦᱟᱲ ᱵᱤᱨ ᱨᱮᱭᱟᱜ᱾ ᱟᱨ ᱛᱮᱦᱮᱧ ᱫᱚ ᱵᱷᱟᱭᱟ ᱦᱟᱸᱥᱫᱟ ᱪᱟᱥᱟ ᱴᱷᱮᱡ ᱧᱟᱯᱟᱢᱚᱜ ᱞᱟᱹᱜᱤᱫ ᱤᱧ ᱪᱟᱞᱟᱜ ᱠᱟᱱᱟ᱾ ᱟᱨ ᱦᱚᱸᱜᱼᱚᱭ ᱱᱚᱝᱠᱟ ᱠᱩᱞᱦᱤ ᱢᱮᱱᱟᱜᱼᱟ᱾ ᱟᱫᱚ ᱱᱚᱣᱟ ᱠᱩᱞᱦᱤ ᱠᱩᱞᱦᱤ ᱛᱮᱜᱮᱧ ᱦᱤᱡᱩᱜ ᱠᱟᱱᱟ᱾ ᱟᱫᱚ ᱞᱟᱦᱟ ᱥᱮᱫ ᱤᱧ, ᱦᱚᱸᱜᱼᱚᱭ ᱢᱟᱹᱡᱷᱤ ᱛᱷᱟᱱ ᱯᱮ ᱧᱮᱞ ᱫᱟᱲᱮᱭᱟᱜ ᱠᱟᱱᱟ ᱱᱚᱸᱰᱮ ᱫᱚ᱾ ᱟᱨ ᱱᱟᱛᱮ ᱫᱚ ᱠᱩᱞᱦᱤ ᱠᱟᱱᱟ ᱦᱟᱱᱮ᱾ ᱦᱚᱸᱜᱼᱚᱭ ᱠᱟᱨᱦᱟᱲ ᱵᱤᱨ ᱠᱩᱞᱦᱤ ᱠᱩᱞᱦᱤ ᱛᱮᱧ ᱪᱟᱞᱟᱜ ᱠᱟᱱᱟ᱾ ᱧᱮᱞ ᱫᱟᱲᱮᱭᱟᱜ ᱠᱟᱱᱟ ᱯᱮ ᱦᱚᱸᱜᱼᱚᱭ ᱱᱚᱝᱠᱟ᱾ ᱦᱚᱸᱜᱼᱚᱭ ᱱᱚᱛᱮ ᱫᱚ ᱦᱚᱸᱜᱼᱚᱭ ᱚᱲᱟᱜ ᱠᱚ, ᱦᱟᱱᱮ ᱱᱟᱛᱮ᱾ ᱦᱚᱸᱜᱼᱚᱭ ᱱᱤᱛᱚᱜ ᱫᱚ ᱱᱩᱭ ᱢᱟᱱᱚᱛᱟᱱ ᱵᱷᱟᱭᱟ ᱦᱟᱸᱥᱫᱟ ᱪᱟᱥᱟ ᱴᱷᱮᱡ ᱤᱧ ᱥᱮᱴᱮᱨ ᱮᱱᱟ ᱟᱨ ᱦᱚᱸᱜᱼᱚᱭ ᱞᱤᱧ ᱫᱩᱲᱩᱵ ᱟᱠᱟᱱᱟ᱾ ᱟᱫᱚ ᱢᱟᱱᱚᱛᱟᱱ ᱢᱟᱦᱟᱥᱚᱭ, ᱡᱮ ᱟᱢᱟᱜ ᱟᱹᱛᱩ ᱚᱲᱟᱜ ᱫᱚ ᱚᱠᱟᱨᱮ, ᱡᱟᱱᱟᱢ ᱚᱲᱟᱜ ᱫᱚ? ᱡᱟᱱᱟᱢ ᱚᱲᱟᱜ ᱫᱚ ᱨᱟᱡᱟ ᱵᱤᱴᱷᱟᱹ, ᱦᱮᱸ᱾ ᱵᱟᱝᱞᱟ, ᱜᱚᱰᱰᱟ ᱡᱤᱞᱟᱹ ᱠᱟᱱ ᱛᱤᱧᱟᱹ᱾ ᱟᱨ ᱟᱢᱟᱜ ᱚᱞ ᱯᱟᱲᱦᱟᱣ ᱫᱚ ᱚᱠᱟ ᱠᱚᱨᱮ ᱮᱦᱚᱵ ᱚᱞ ᱯᱟᱲᱦᱟᱣ? ᱤᱧᱟᱹᱜ ᱫᱚ ᱚᱞ ᱯᱟᱲᱦᱟᱣ ᱫᱚ ᱯᱨᱚᱛᱷᱚᱢ ᱫᱚ ᱯᱷᱩᱛᱠᱤᱯᱩᱨ ᱯᱨᱟᱭᱢᱟᱨᱤ ᱥᱠᱩᱞ ᱮᱦᱚᱵ ᱞᱮᱱᱟ᱾ ᱦᱮᱸ᱾ ᱚᱱᱟ ᱜᱚᱰᱰᱟ ᱡᱤᱞᱟᱹ᱾ ᱟᱨ ᱱᱚᱣᱟ ᱫᱚ ᱛᱤᱱᱟᱹᱜ ᱥᱟᱞ ᱨᱮ? ᱚᱱᱟ ᱫᱚ ᱚᱱᱛᱮ ᱤᱧ ᱫᱚ 42 ᱠᱷᱚᱡ ᱚᱱᱛᱮ 5 ᱵᱚᱪᱷᱚᱨ ᱵᱟᱫ, 42 ᱨᱮ ᱡᱚᱱᱚᱢ ᱛᱤᱛᱷᱤ ᱠᱟᱱ ᱛᱤᱧᱟᱹ, 1942 ᱨᱮ᱾ ᱟᱫᱚ 5-6 ᱵᱚᱨᱚᱥ ᱵᱟᱫ ᱠᱷᱚᱡ ᱞᱮ ᱵᱷᱚᱨᱛᱤᱭᱮᱱᱟ ᱟᱨ ᱛᱤᱱ ᱠᱞᱟᱥ ᱚᱱᱛᱮ ᱚᱸᱰᱮ ᱫᱷᱟᱹᱵᱤᱡ ᱜᱤᱧ ᱯᱟᱥ ᱠᱮᱫᱟ᱾ ᱦᱮᱸ᱾ ᱤᱱᱟᱹ ᱠᱟᱛᱮ ᱪᱟᱨ ᱠᱞᱟᱥ ᱦᱟᱹᱵᱤᱡ ᱫᱚ ᱯᱟᱴᱥᱟ ᱢᱤᱰᱤᱞ ᱥᱠᱩᱞ ᱨᱮ᱾ ᱦᱮᱸ᱾ ᱚᱸᱰᱮ ᱠᱷᱚᱡ ᱟᱨᱦᱚᱸ ᱯᱟᱸᱪ ᱠᱞᱟᱥ ᱦᱟᱹᱵᱤᱡ ᱫᱚ ᱢᱚᱱᱥᱟ ᱵᱤᱥᱩᱱᱯᱩᱨ ᱢᱤᱰᱤᱞ ᱥᱠᱩᱞ ᱠᱷᱚᱡ ᱤᱧ ᱯᱟᱥ ᱠᱮᱫᱟ᱾ ᱦᱟᱭ ᱥᱠᱩᱞ ᱫᱚ ᱟᱨᱦᱚᱸ ᱯᱟᱴᱥᱟ ᱠᱷᱚᱡ ᱜᱮ᱾ ᱦᱮᱸ᱾ ᱤᱱᱟᱹ ᱛᱟᱭᱱᱚᱢ ᱫᱚ ᱠᱚᱞᱮᱡᱽ, ᱜᱚᱰᱰᱟ ᱠᱚᱞᱮᱡᱽ, ᱜᱚᱰᱰᱟ ᱨᱮᱧ ᱯᱟᱲᱦᱟᱣ ᱮᱱᱟ᱾ ᱦᱮᱸ᱾ ᱤᱱᱴᱟᱨ ᱫᱷᱟᱹᱵᱤᱡ᱾ ᱤᱱᱟᱹ ᱠᱟᱛᱮ ᱫᱚ ᱠᱨᱤᱥᱤ ᱰᱤᱯᱞᱳᱢᱟ ᱞᱟᱹᱜᱤᱫ ᱫᱩᱢᱠᱟᱹ ᱨᱮᱜᱮ ᱯᱟᱲᱦᱟᱜ ᱞᱟᱹᱜᱤᱫ ᱤᱧ ᱦᱮᱡ ᱮᱱᱟ᱾ ᱫᱩᱢᱠᱟᱹ ᱨᱮ ᱯᱟᱥ ᱠᱟᱛᱮ ᱫᱚ ᱟᱫᱚ ᱚᱱᱮ ᱠᱨᱤᱥᱤ BLW ᱵᱤᱵᱷᱟᱜᱽ ᱨᱮ ᱱᱚᱠᱨᱤᱧ ᱮᱦᱚᱵ ᱠᱮᱫᱟ᱾ ᱦᱮᱸ᱾ ᱮᱦᱚᱵ ᱠᱮᱫᱟ᱾ ᱟᱨ ᱱᱤᱛᱚᱝ ᱫᱚᱧ ᱨᱤᱴᱟᱭᱟᱨ ᱠᱟᱱᱟ᱾ ᱦᱮᱸ᱾ ᱨᱤᱴᱟᱭᱟᱨ ᱠᱟᱱᱟ ᱱᱚᱰᱮ ᱜᱮ᱾ ᱱᱤᱭᱟᱹ ᱠᱟᱨᱦᱟᱲ ᱵᱤᱨ ᱨᱮᱜᱮ? ᱠᱟᱨᱦᱟᱲ ᱵᱤᱨ ᱨᱮᱜᱮ ᱢᱤᱱᱟᱹᱧᱟ᱾ ᱦᱮᱸ, ᱟᱨ ᱦᱚᱸᱜᱼᱚᱭ ᱮᱢ ᱚᱲᱟᱜ ᱠᱮᱫᱟ ᱱᱚᱰᱮ ᱜᱮ᱾ ᱱᱚᱰᱮ ᱜᱮ᱾ ᱱᱚᱰᱮ ᱜᱮᱢ ᱛᱟᱦᱮᱱᱟ᱾ ᱱᱚᱰᱮ ᱜᱮ ᱱᱚᱠᱨᱤ ᱚᱠᱛᱮ ᱨᱮᱜᱮᱧ ᱚᱲᱟᱜ ᱠᱮᱫᱟ, ᱛᱩᱠᱟᱹ ᱠᱤᱫᱟᱹᱧ ᱰᱷᱮᱨ ᱢᱟᱪᱷᱟ᱾ ᱦᱮᱸ᱾ ᱟᱨ ᱚᱱᱟ ᱛᱩᱠᱟᱹ ᱨᱮᱜᱮ ᱢᱤᱱᱟᱹᱧᱟ᱾ ᱦᱮᱸ᱾ ᱱᱤᱛ ᱫᱚ ᱱᱚᱰᱮ ᱜᱮ ᱛᱮᱦᱮᱧ ᱵᱟᱹᱵᱩᱫᱷᱚᱱ ᱵᱟᱹᱵᱩᱭ ᱥᱮᱴᱮᱨ ᱟᱠᱟᱱᱟ᱾ ᱱᱚᱣᱟ ᱫᱚ ᱟᱹᱰᱤ ᱢᱚᱡᱽ ᱥᱟᱨᱦᱟᱣ ᱠᱟᱛᱷᱟ ᱠᱟᱱᱟ᱾ ᱟᱨ ᱩᱱᱤ ᱥᱚᱸᱜᱮ ᱛᱮ ᱢᱤᱫᱴᱟᱝ ᱵᱟᱹᱵᱩ ᱠᱚᱲᱟ, ᱩᱱᱤ ᱦᱚᱸ ᱱᱚᱜᱼᱚᱭ ᱟᱹᱞᱤᱧᱟᱜ ᱜᱟᱞᱢᱟᱨᱟᱣᱟᱜ ᱛᱷᱚᱲᱟ ᱜᱟᱱ ᱜᱚᱲᱚᱭ ᱮᱢᱚᱜ ᱠᱟᱱᱟ᱾ ᱜᱚᱲᱚ ᱥᱟᱸᱫᱮᱥ ᱮ ᱨᱟᱠᱟᱵ ᱞᱟᱹᱜᱤᱫ ᱮ ᱠᱩᱨᱩᱢᱩᱴᱩ ᱠᱟᱱᱟ᱾ ᱱᱚᱣᱟ ᱦᱚᱸ ᱢᱤᱫ ᱥᱟᱨᱦᱟᱣ ᱠᱟᱛᱷᱟ ᱠᱟᱱᱟ᱾ ᱱᱚᱝᱠᱟ ᱫᱚ ᱤᱧ ᱫᱚ ᱛᱮᱦᱮᱧ ᱫᱷᱟᱹᱨᱤᱡ ᱫᱚ ᱦᱩᱭ ᱟᱠᱟᱱ ᱜᱮᱭᱟ᱾ ᱯᱷᱤᱞᱢᱤ ᱠᱚ ᱡᱩᱛ ᱟᱠᱟᱫ ᱛᱤᱧᱟᱹ᱾ ᱥᱚᱝᱜᱤᱛᱟ ᱫᱟᱛᱟ ᱠᱳᱞᱠᱟᱛᱟ ᱨᱮᱱ᱾ ᱚᱱᱟ ᱦᱚᱸ ᱱᱤᱛᱚᱝ ᱤᱧᱟᱹᱜ ᱯᱷᱳᱱ ᱨᱮ ᱢᱮᱱᱟᱜᱼᱟ᱾ ᱛᱮᱦᱮᱧ ᱜᱟᱯᱟ᱾ ᱦᱮᱸ, ᱯᱩᱱᱭᱟ ᱠᱟᱹᱣᱤᱭᱟᱜ ᱢᱮᱱᱟᱜᱼᱟ ᱯᱷᱳᱱ ᱨᱮ᱾ ᱚᱱᱟ ᱦᱚᱸ, ᱟᱨ ᱱᱚᱣᱟ ᱛᱮᱦᱮᱧ ᱥᱮᱴ ᱞᱟᱜᱟᱣᱮᱫ ᱱᱚᱣᱟ ᱵᱟᱹᱵᱩ ᱛᱟᱹᱠᱤᱱᱟᱜ ᱢᱤᱫ ᱥᱟᱨᱦᱟᱣ ᱠᱟᱛᱷᱟ ᱠᱟᱱᱟ᱾ ᱤᱧᱟᱹᱜ ᱡᱤᱵᱽᱱᱤ ᱨᱟᱠᱟᱵ ᱠᱟᱱ ᱱᱚᱣᱟ ᱦᱚᱸ ᱢᱤᱫᱴᱟᱝ ᱫᱚ ᱤᱧ ᱞᱟᱹᱜᱤᱫ ᱫᱚ ᱥᱮ ᱫᱤᱥᱚᱢ ᱦᱚᱲ ᱯᱟᱲᱦᱟᱜ ᱮᱢᱟᱱ ᱞᱟᱹᱜᱤᱫ ᱦᱚᱸ ᱢᱤᱫ ᱟᱢᱚᱨ ᱠᱟᱛᱷᱟ ᱠᱟᱱ ᱜᱮᱭᱟ᱾ ᱵᱟᱰᱟᱭ ᱡᱚᱝᱟ ᱠᱚ, ᱪᱮᱫ ᱡᱚᱝᱟ ᱠᱚ, ᱚᱞ ᱟᱠᱚ᱾ ᱟᱨ ᱯᱷᱟᱥᱴ ᱰᱤᱵᱷᱤᱡᱚᱱ ᱛᱮᱠᱚ ᱯᱟᱥᱟ ᱢᱚᱡᱽ ᱜᱮ᱾ ᱦᱮᱸ᱾ ᱟᱨ ᱫᱚᱥᱟᱨ ᱫᱚ ᱱᱩᱭ ᱵᱟᱹᱵᱩ ᱫᱷᱚᱱ ᱫᱚ ᱮᱱᱛᱮ ᱟᱵᱚ ᱡᱷᱟᱲᱠᱷᱚᱸᱰ ᱨᱮᱱ ᱵᱟᱹᱵᱩ ᱠᱚᱲᱟ ᱠᱟᱱᱟᱭ᱾ ᱱᱩᱭ ᱦᱚᱸ ᱵᱷᱟᱥᱟ ᱫᱩᱞᱟᱹᱲᱤᱭᱟᱹ ᱦᱚᱲ ᱠᱟᱱᱟᱭ᱾ ᱮᱠᱟᱞᱛᱮ ᱚᱱᱟ ᱠᱷᱟᱹᱛᱤᱨ ᱛᱮ ᱱᱚᱣᱟ ᱚᱞ ᱪᱤᱠᱤ ᱨᱮᱱᱟᱜ ᱦᱟᱸᱰᱮ ᱵᱟᱝ ᱚᱞᱚᱜᱚᱜ ᱠᱟᱱ ᱠᱷᱟᱹᱛᱤᱨ ᱛᱮ ᱱᱚᱰᱮ ᱢᱤᱫᱴᱟᱝ ᱵᱷᱟᱥᱟ, ᱱᱚᱰᱮᱱᱟᱜ ᱵᱷᱟᱥᱟ ᱧᱩᱛᱩᱢ ᱛᱮ ᱢᱮᱱ ᱥᱠᱨᱤᱯᱴ ᱦᱚᱸᱭ ᱨᱟᱠᱟᱵ ᱠᱟᱜᱼᱟ, ᱞᱤᱯᱤ ᱦᱚᱸᱭ ᱵᱮᱱᱟᱣ ᱠᱟᱜᱼᱟ᱾ ᱱᱚᱣᱟ ᱦᱚᱸ ᱢᱤᱫᱴᱟᱝ ᱥᱟᱨᱦᱟᱣ ᱠᱟᱛᱷᱟ ᱠᱟᱱ ᱛᱟᱭ ᱜᱮᱭᱟ᱾ ᱡᱟᱭᱡᱩᱜᱽ ᱞᱟᱹᱜᱤᱫ ᱮ ᱛᱮᱭᱟᱨ ᱞᱮᱠᱷᱟᱡ ᱟᱨ ᱤᱭᱟᱹ ᱦᱩᱭ ᱫᱟᱲᱮᱭᱟᱜᱼᱟ᱾ ᱡᱟᱭᱦᱳᱠ, ᱤᱱᱟᱹᱜᱮ᱾ ᱟᱫᱚ ᱞᱟᱦᱟ ᱥᱮᱫ ᱤᱧ ᱢᱮᱱᱟ ᱡᱮ ᱟᱢ ᱫᱚ ᱱᱚᱣᱟ ᱚᱞᱚᱜ ᱠᱟᱹᱢᱤ ᱫᱚ ᱛᱤᱥ ᱠᱷᱚᱱ ᱮᱢ ᱮᱦᱚᱵ ᱠᱮᱫᱟ? ᱡᱚᱠᱷᱚᱱ ᱯᱟᱲᱦᱟᱜ ᱚᱠᱛᱮ ᱠᱷᱚᱡ ᱜᱮ ᱥᱮ ᱯᱟᱲᱦᱟᱜ ᱚᱠᱛᱮ ᱫᱚ ᱵᱟᱝ, ᱛᱟᱭᱚᱢ ᱧᱚᱜ ᱠᱷᱚᱡ? ᱵᱟᱝ, ᱤᱧᱟᱹᱜ ᱫᱚ ᱢᱤᱫᱴᱮᱱ ᱜᱷᱚᱴᱚᱱᱟ ᱦᱩᱭᱱᱟ᱾ ᱱᱚᱣᱟ ᱫᱚ ᱡᱟᱦᱟᱱᱟᱜ ᱜᱮ ᱡᱮᱞᱮᱠᱟ ᱜᱷᱚᱴᱚᱱᱟ ᱦᱩᱭᱩᱜ ᱠᱟᱱ ᱠᱷᱟᱡ, ᱢᱤᱫᱴᱮᱱ ᱫᱤᱥᱚᱢ ᱵᱮᱱᱟᱜ ᱠᱟᱱᱟ᱾ ᱦᱮᱸ᱾ ᱥᱮ ᱡᱟᱦᱟᱱᱟᱜ ᱜᱮ ᱦᱩᱭᱩᱜ ᱠᱟᱱᱟ, ᱚᱱᱠᱟ ᱜᱮ ᱤᱧ ᱫᱚ ᱜᱷᱚᱴᱱᱟ ᱦᱩᱭᱱᱟ᱾ ᱟᱞᱮ ᱵᱤᱫᱟᱹᱞ ᱨᱮᱫᱚ ᱠᱤᱛᱟᱹᱵ ᱴᱮᱠᱥᱴ ᱵᱩᱠ ᱠᱚᱢᱤᱴᱤ ᱠᱚ ᱨᱮᱠᱚ ᱛᱮᱭᱟᱨᱮᱫ ᱛᱟᱦᱮᱱᱟ ᱟᱨ ᱠᱚ ᱮᱢᱟᱞᱮ ᱠᱟᱱ ᱛᱟᱦᱮᱱᱟ᱾ ᱟᱫᱚ ᱚᱱᱟ ᱫᱚ ᱢᱤᱫ ᱫᱚᱢ ᱛᱮᱭᱟᱨ ᱞᱮᱱᱠᱷᱟᱱ ᱪᱟᱵᱟᱭᱮᱱᱟ᱾ ᱟᱫᱚ ᱪᱟᱵᱟᱭᱮᱱ ᱠᱷᱟᱡ ᱢᱤᱫᱴᱮᱱ ᱵᱷᱩᱜᱳᱞ ᱠᱤᱛᱟᱹᱵ ᱛᱟᱦᱮᱸ ᱠᱟᱱᱟ᱾ ᱚᱱᱟ ᱫᱚ ᱤᱧ ᱫᱟᱫᱟᱣᱟᱜ ᱛᱟᱦᱮᱸ ᱠᱟᱱᱟ᱾ ᱟᱫᱚ ᱪᱮᱫ ᱤᱧ ᱪᱮᱠᱟ ᱠᱮᱫᱟ, ᱚᱱᱟ ᱫᱚ ᱤᱧᱤᱧ ᱚᱱᱩᱵᱟᱫ ᱠᱮᱫᱟ ᱥᱟᱱᱛᱟᱲᱤ ᱛᱮᱜᱮ᱾ ᱦᱮᱸ, ᱚᱱᱟᱢ ᱛᱚᱨᱡᱚᱢᱟ ᱠᱮᱫᱟ᱾ ᱦᱮᱸ, ᱛᱚᱨᱡᱚᱢᱟ ᱠᱤᱫᱟᱹᱧ ᱥᱟᱱᱛᱟᱲᱤ ᱛᱮᱜᱮ ᱟᱨᱤᱧ ᱚᱞ ᱠᱮᱫᱟ ᱟᱨ ᱮᱠᱟᱞ ᱛᱮ ᱡᱤᱵᱚᱱ ᱵᱷᱚᱨ ᱨᱮᱱᱟᱜ ᱡᱤᱭᱳᱜᱨᱟᱯᱷᱤ ᱨᱮᱧ ᱠᱮᱴᱮᱡ ᱩᱛᱟᱹᱨ ᱮᱱᱟ᱾ ᱟᱫᱚ ᱩᱱ ᱠᱷᱚᱡ ᱜᱤᱧ ᱥᱟᱨᱪ ᱠᱮᱫᱟ, ᱵᱚᱞᱮ ᱵᱟᱝ, ᱥᱟᱱᱛᱟᱲᱤ ᱛᱮ ᱱᱚᱜᱼᱚ ᱱᱚᱣᱟ ᱛᱮᱦᱮᱧ ᱡᱩᱛ ᱠᱮᱫᱟ, ᱱᱚᱝᱠᱟ ᱜᱮ ᱡᱩᱫᱤ ᱵᱷᱚᱵᱤᱥ ᱨᱮᱦᱚᱸ ᱚᱞᱚᱜ ᱨᱮᱧ, ᱠᱤᱛᱟᱹᱵ ᱚᱞᱚᱜ ᱨᱮᱧ ᱨᱟᱸᱜᱟᱣ ᱞᱮᱱ ᱠᱷᱟᱡ ᱯᱟᱥᱮᱡ ᱥᱮ ᱠᱟᱹᱢᱤᱧ ᱦᱩᱭ ᱫᱟᱲᱮᱭᱟᱜᱼᱟ᱾ ᱟᱫᱚ ᱚᱱᱠᱟ ᱜᱮ ᱥᱟᱹᱨᱤ ᱜᱮ ᱛᱟᱭᱱᱚᱢ ᱛᱮ ᱜᱟᱛᱮ ᱟᱡᱟᱫ ᱮᱱ ᱠᱷᱟᱡ ᱞᱮ ᱫᱩᱞᱟᱹᱲᱤᱭᱟᱹ ᱦᱚᱲ, ᱵᱷᱟᱥᱟ ᱫᱩᱞᱟᱹᱲᱤᱭᱟᱹ ᱦᱚᱲ ᱟᱭᱢᱟ ᱜᱟᱛᱮ ᱞᱮ ᱜᱟᱛᱮᱭᱮᱱᱟ ᱟᱨ ᱱᱚᱜᱼᱚᱭ ᱞᱮ ᱚᱞ ᱠᱮᱫᱟ᱾ ᱱᱤᱛ ᱫᱷᱟᱹᱨᱤᱡ ᱛᱮ 100 ᱠᱟᱹᱴᱤᱡ ᱠᱤᱛᱟᱹᱵ 100ᱧ ᱚᱞ ᱟᱠᱟᱫᱟ ᱟᱨ ᱯᱤᱞ ᱥᱟᱜᱚᱨ ᱫᱚ ᱚᱱᱟ ᱫᱚ ᱚᱱᱟ 34 ᱵᱷᱚᱞᱤᱭᱩᱢ ᱢᱮᱱᱟᱜᱼᱟ᱾ ᱦᱮᱸ, 34 ᱵᱷᱚᱞᱤᱭᱩᱢ᱾ ᱵᱷᱚᱞᱤᱭᱩᱢ ᱢᱮᱱᱟᱜᱼᱟ᱾ ᱚᱱᱟ ᱫᱚ ᱵᱤᱥᱥᱚ ᱨᱮ ᱟᱱᱛᱚᱨᱨᱟᱥᱴᱨᱤᱭᱚ ᱠᱤᱛᱟᱹᱵ ᱠᱟᱱᱟ᱾ ᱨᱟᱢᱟᱭᱚᱱ ᱢᱚᱦᱟᱵᱷᱟᱨᱚᱛ ᱞᱮᱠᱟᱱᱟᱜ᱾ ᱦᱚᱲ ᱦᱚᱯᱚᱱᱟᱜ ᱢᱤᱫᱴᱮᱱ ᱵᱤᱥᱤ ᱡᱟᱝ ᱠᱟᱱᱟ᱾ ᱛᱩᱞᱤ ᱫᱷᱤᱨᱤ ᱠᱟᱱᱟ᱾ ᱮᱠᱫᱚᱢ ᱡᱮᱞᱮᱠᱟ ᱦᱟᱨᱮᱠ ᱡᱤᱱᱤᱥ ᱨᱮ ᱩᱫᱟᱦᱚᱨᱚᱱ ᱚᱠᱟ ᱠᱚ ᱮᱢᱟᱜ ᱠᱟᱱᱟ, ᱢᱮᱱ ᱫᱟᱠᱚ ᱡᱟᱦᱟᱱᱟᱜ ᱜᱮ ᱫᱤᱠᱩᱢ ᱞᱟᱹᱲᱦᱟᱹᱭ ᱠᱷᱟᱡ ᱢᱮᱱ ᱠᱚ ᱨᱟᱢᱟᱭᱚᱱ ᱨᱮ ᱧᱮᱞ ᱢᱮ, ᱢᱚᱦᱟᱵᱷᱟᱨᱚᱛ ᱨᱮ ᱧᱮᱞ ᱢᱮ᱾ ᱚᱱᱠᱟ ᱜᱮ ᱟᱞᱮ ᱦᱚᱸ ᱱᱚᱣᱟ ᱫᱚ ᱠᱟᱨᱟᱢ ᱵᱤᱱᱛᱤ ᱠᱟᱱᱟ, ᱞᱟᱹᱭ ᱫᱟᱲᱮᱭᱟᱜ ᱟᱢ ᱡᱟᱦᱟᱱᱟᱜ ᱜᱮ ᱟᱞᱮᱭᱟᱜ ᱜᱷᱚᱴᱱᱟ, ᱡᱟᱦᱟᱱᱟᱜ ᱜᱮ ᱧᱟᱢᱚᱜ ᱠᱷᱟᱡ ᱱᱚᱣᱟ ᱯᱤᱞ ᱥᱟᱜᱚᱨ ᱨᱮᱜᱮ ᱧᱟᱢᱚᱜᱼᱟ᱾ ᱟᱫᱚ ᱱᱚᱣᱟ ᱡᱚᱛᱚᱱ ᱫᱚ ᱱᱤᱛᱚᱝ ᱟᱭᱢᱟ ᱦᱚᱲ ᱠᱚ ᱮᱦᱚᱵ ᱠᱟᱫᱟ᱾ ᱮᱱᱛᱮ ᱱᱚᱜᱼᱚᱭ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱦᱚᱸ ᱠᱚ ᱯᱟᱲᱦᱟᱣ ᱮᱫᱟ, ᱠᱚᱞᱦᱟᱱ ᱤᱭᱩᱱᱤᱵᱷᱟᱨᱥᱤᱴᱤ ᱨᱮᱦᱚᱸ ᱠᱚ ᱯᱟᱲᱦᱟᱣ ᱮᱫᱟ, ᱨᱟᱸᱪᱤ ᱤᱭᱩᱱᱤᱵᱷᱟᱨᱥᱤᱴᱤ, ᱥᱟᱱᱛᱤᱱᱤᱠᱮᱛᱚᱱ ᱨᱮᱦᱚᱸ ᱠᱚ ᱯᱟᱲᱦᱟᱣ ᱮᱫᱟ᱾ ᱡᱚᱛᱚ ᱤᱭᱟᱹ ᱨᱮ ᱥᱮᱞᱮᱫ ᱠᱟᱱᱟ᱾ ᱥᱮᱞᱮᱫ ᱟᱠᱟᱱᱟ, ᱥᱤᱞᱮᱵᱟᱥ ᱨᱮ ᱥᱮᱞᱮᱫ ᱠᱟᱱᱟ᱾ ᱱᱚᱣᱟ ᱤᱭᱟᱹᱛᱮ ᱤᱧ ᱫᱚ ᱛᱮᱦᱮᱧ ᱱᱩᱭ ᱵᱟᱹᱵᱩ ᱜᱮ ᱯᱨᱚᱪᱟᱨᱮᱫ ᱛᱤᱧ ᱫᱚ ᱱᱚᱣᱟ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱦᱟᱦᱟᱲᱟ ᱜᱤᱧ ᱟᱹᱭᱠᱟᱹᱣ ᱮᱫᱟ ᱵᱚᱞᱮ ᱱᱚᱜᱼᱚ ᱱᱚᱝᱠᱟ᱾ ᱦᱮᱸ, ᱚᱱᱟ ᱢᱤᱫᱴᱟᱝ ᱠᱤᱛᱟᱹᱵ, ᱚᱱᱟ ᱦᱟᱱᱮ ᱥᱚᱝ ᱟᱭᱳᱜᱽ, JPSC, ᱥᱚᱝ ᱟᱭᱳᱜᱽ JPSC ᱮᱢᱟᱱ ᱨᱮᱦᱚᱸ ᱚᱱᱠᱟ ᱜᱮ ᱠᱚᱲᱟ ᱠᱚᱧ ᱢᱮᱛᱟᱫ ᱠᱚᱣᱟ, ᱱᱚᱰᱮ ᱦᱚᱸ ᱫᱚᱦᱚᱭ ᱯᱮ, ᱡᱮᱢᱚᱱ ᱵᱷᱚᱵᱤᱥᱥᱚᱛ ᱨᱮ ᱠᱤᱛᱟᱹᱵ ᱦᱚᱸ ᱡᱤᱣᱮᱫᱚᱜ, ᱦᱚᱲ ᱦᱚᱸᱠᱚ ᱡᱤᱣᱮᱫᱚᱜ, ᱵᱷᱟᱥᱟ ᱦᱚᱸ ᱡᱤᱣᱮᱫᱚᱜ, ᱥᱟᱱᱟᱢᱟᱜ ᱡᱤᱣᱮᱫᱚᱜ ᱞᱟᱹᱜᱤᱫ ᱛᱮ, ᱡᱤᱣᱮᱫᱚᱜ ᱞᱟᱹᱜᱤᱫ ᱛᱮ ᱢᱤᱫᱴᱮᱱ ᱟᱵᱚᱣᱟᱜ ᱟᱹᱰᱤ ᱢᱟᱨᱟᱝ ᱫᱟᱲᱮ ᱢᱮᱱᱟᱜᱼᱟ᱾ ᱵᱷᱟᱥᱟ ᱢᱮᱱᱟᱠᱚ, ᱠᱤᱥᱟᱹᱬᱚᱜ ᱢᱮᱱᱠᱷᱟᱱ ᱯᱟᱞᱮ ᱵᱷᱟᱥᱟ ᱠᱤᱥᱟᱹᱬ ᱛᱟᱢ᱾ ᱦᱳᱭ, ᱦᱳᱭ᱾ ᱦᱮᱸ᱾ ᱵᱷᱟᱥᱟᱢ ᱠᱤᱥᱟᱹᱬ ᱞᱮᱠᱷᱟᱱ ᱟᱢ ᱠᱤᱥᱟᱹᱬᱚᱜᱼᱟ᱾ ᱵᱷᱟᱥᱟᱢ ᱠᱤᱥᱟᱹᱬ ᱞᱮᱠᱷᱟᱱ ᱟᱢᱮᱢ ᱠᱤᱥᱟᱹᱬᱚᱜᱼᱟ᱾ ᱟᱫᱚ ᱡᱟᱭᱦᱳᱠ, ᱱᱚᱣᱟ ᱵᱟᱹᱵᱩ᱾